ᱯᱩᱭᱞᱩ ᱨᱮᱢᱟ ᱡᱚᱦᱟᱨ ᱜᱮ ᱥᱟᱱᱟᱢ ᱠᱚ᱾ ᱤᱧ ᱜᱮ ᱥᱚᱢᱨᱟ ᱢᱟᱨᱰᱤ, ᱥᱚᱢᱨᱟ ᱢᱟᱨᱰᱤ ᱚᱯᱷᱤᱥᱤᱭᱟᱞ ᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱜᱟᱛᱮ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱡᱟᱭᱜᱟ ᱟᱨ ᱱᱟᱣᱟ ᱵᱷᱤᱰᱤᱭᱳ ᱛᱟᱵᱚᱱ᱾ ᱟᱨ ᱛᱮᱦᱮᱧ ᱫᱚ ᱱᱟᱜ ᱵᱚᱱ ᱦᱮᱡ ᱥᱮᱴᱮᱨ ᱠᱟᱱᱟ ᱡᱟᱦᱟᱸ ᱛᱤᱱᱟᱹᱜ ᱱᱚᱣᱟ ᱧᱩᱛᱩᱢᱟᱱ ᱟᱹᱛᱩ ᱜᱮ ᱱᱟᱜ᱾ ᱟᱨ ᱱᱚᱣᱟ ᱫᱚ ᱱᱟᱜ ᱯᱟᱴᱯᱩᱨ ᱟᱹᱛᱩ ᱠᱟᱱ ᱛᱟᱵᱚᱱᱟ᱾ ᱟᱨ ᱯᱟᱴᱯᱩᱨ ᱟᱹᱛᱩ ᱢᱟᱯᱮ ᱵᱟᱰᱟᱭ ᱟᱠᱟᱫ ᱜᱮᱭᱟ, ᱟᱹᱰᱤ ᱯᱷᱮᱢᱟᱥ ᱜᱮᱭᱟ ᱱᱟᱜ ᱛᱟᱵᱚᱱ᱾ ᱡᱟᱦᱟᱸ ᱛᱤᱱᱟᱹᱜ ᱥᱚᱢᱟᱡᱽ ᱥᱤᱝᱨᱟᱹᱭ ᱤᱫᱤ ᱛᱮ ᱱᱟᱜ, ᱟᱨ ᱟᱹᱞᱤᱧᱟᱜ ᱪᱮᱱᱮᱞ ᱠᱚᱨᱮ ᱦᱚᱸ ᱱᱟᱜ ᱯᱮ ᱧᱮᱞ ᱵᱟᱲᱟ ᱟᱠᱟᱫ ᱜᱮᱭᱟ, ᱡᱟᱦᱟᱸ ᱛᱤᱱᱟᱹᱜ ᱥᱚᱢᱟᱡᱽ ᱥᱤᱝᱨᱟᱹᱭ ᱠᱚ ᱞᱤᱧ ᱟᱲᱟᱜ ᱟᱠᱟᱫ ᱛᱟᱵᱚᱱᱟ᱾ ᱟᱨ ᱩᱱᱠᱩ ᱫᱚ ᱱᱟᱜ ᱱᱚᱰᱮᱱ ᱠᱚ ᱠᱟᱱ ᱜᱮᱭᱟ ᱛᱟᱵᱚᱱ ᱠᱚ᱾ ᱟᱨ ᱱᱚᱰᱮᱱ ᱠᱚ ᱠᱚᱢᱤᱴᱤ ᱠᱚᱲᱟ ᱜᱮ ᱱᱟᱜ ᱠᱚ ᱚᱨᱜᱟᱱᱟᱭᱤᱡᱽ ᱟᱠᱟᱫ ᱛᱟᱵᱚᱱᱟ ᱡᱟᱦᱟᱸ ᱛᱤᱱᱟᱹᱜ ᱥᱯᱳᱨᱴ ᱯᱨᱳᱜᱨᱟᱢ ᱛᱟᱵᱚᱱ᱾ ᱟᱨ ᱠᱞᱟᱵᱽ ᱧᱩᱛᱩᱢ ᱫᱚ ᱱᱟᱜ ᱦᱩᱭᱩᱜ ᱠᱟᱱ ᱛᱟᱵᱚᱱᱟ ᱯᱚᱱᱰᱤᱛ ᱨᱚᱜᱷᱩᱱᱟᱛᱷ ᱢᱩᱨᱢᱩ ᱢᱚᱡᱽᱵᱤᱨ ᱠᱞᱟᱵᱽ ᱛᱟᱵᱚᱱ᱾ ᱟᱨ ᱩᱱᱠᱩ ᱠᱚᱢᱤᱴᱤ ᱠᱚᱲᱟ ᱠᱚ ᱱᱟᱜ ᱠᱚ ᱚᱨᱜᱟᱱᱟᱭᱤᱡᱽ ᱟᱠᱟᱫ ᱛᱟᱵᱚᱱᱟ ᱥᱯᱳᱨᱴ ᱛᱟᱵᱚᱱ᱾ ᱟᱨ ᱚᱠᱟ ᱞᱮᱠᱟ ᱦᱩᱭᱩᱜ ᱠᱟᱱᱟ ᱥᱯᱳᱨᱴ ᱯᱨᱳᱜᱨᱟᱢ, ᱚᱠᱟ ᱞᱮᱠᱟ ᱦᱩᱭᱩᱜ ᱠᱟᱱᱟ, ᱠᱚᱱᱴᱤᱱᱤᱭᱩ ᱜᱮ ᱛᱟᱦᱮᱱ ᱯᱮ ᱱᱚᱣᱟ ᱵᱞᱚᱜ ᱵᱷᱤᱰᱤᱭᱳ᱾ ᱡᱟᱦᱟᱸ ᱛᱤᱱᱟᱹᱜ ᱜᱮ ᱱᱟᱣᱟ ᱧᱮᱧᱮᱞᱤᱭᱟᱹ ᱵᱚᱭᱦᱟ ᱢᱤᱥᱤ ᱠᱚᱫᱚ ᱞᱟᱭᱤᱠ ᱟᱨ ᱥᱟᱵᱥᱠᱨᱟᱭᱤᱵ ᱵᱮᱞ ᱟᱭᱠᱚᱱ ᱠᱚ ᱫᱟᱵᱟᱣ ᱠᱟᱜ ᱯᱮ᱾ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱱᱚᱜᱼᱚ ᱱᱚᱝᱠᱟ ᱜᱟᱛᱮ ᱠᱚ ᱡᱟᱦᱟᱸ ᱛᱤᱱᱟᱹᱜ ᱵᱚᱱ ᱧᱮᱞ ᱫᱟᱲᱮᱭᱟᱜ ᱠᱟᱱᱟ, ᱠᱩᱞᱟᱨ ᱠᱚᱠᱚ ᱫᱚᱦᱚ ᱟᱠᱟᱫ ᱛᱟᱵᱚᱱᱟ, ᱥᱟᱶᱛᱮ ᱯᱷᱮᱱ ᱠᱚ, ᱥᱟᱶᱛᱮ ᱵᱟᱨᱭᱟ ᱟᱞᱢᱟᱨᱤ ᱠᱚ ᱫᱚᱦᱚ ᱟᱠᱟᱫ ᱛᱟᱵᱚᱱᱟ᱾ ᱚᱱᱟ ᱥᱟᱶᱛᱮ ᱢᱮᱱᱟᱜ ᱟᱠᱟᱫ ᱛᱟᱵᱚᱱᱟ ᱡᱟᱦᱟᱸ ᱛᱤᱱᱟᱹᱜ ᱵᱚᱱ ᱧᱮᱞ ᱧᱟᱢ ᱫᱟᱲᱮᱭᱟᱜ ᱠᱟᱱᱟ ᱰᱨᱮᱥᱤᱝ ᱴᱮᱵᱩᱞ, ᱟᱨ ᱱᱚᱛᱮᱱᱟᱜ ᱢᱮᱱᱟᱜ ᱟᱠᱟᱫ ᱛᱟᱵᱚᱱᱟ ᱦᱤᱨᱳ ᱥᱟᱭᱠᱮᱞ ᱱᱟᱦᱟᱜ᱾ ᱟᱨ ᱫᱮᱞᱟ ᱵᱚᱱ ᱧᱮᱞᱟᱵᱚᱱ ᱛᱤᱱᱟᱹᱜ ᱜᱟᱱ ᱱᱟᱦᱟᱜ ᱯᱨᱟᱭᱤᱡᱽ ᱢᱮᱱᱟᱜ ᱟᱠᱟᱫ, ᱵᱮᱥ ᱞᱮᱠᱟ ᱵᱚᱱ ᱧᱮᱞᱟ᱾ ଶିଶୁ ବାଳିକାମାନଙ୍କର ଅଙ୍କ କଷା, ଶିଶୁ ବାଳିକାମାନଙ୍କର ଅଙ୍କ କଷାରେ ପ୍ରଥମ ସ୍ଥାନ ଅଧିକାର କରିଛନ୍ତି ଲକ୍ଷ୍ମୀ ପ୍ରିୟା ମହାନ୍ତ ଜୁଲିଆ ଏବଂ ଦ୍ୱିତୀୟ ପୁରସ୍କାର ଅଧିକାର କରିଛନ୍ତି ଦୀପା ମୁଣ୍ଡା। ᱜᱟᱛᱮ ᱠᱚ, ᱡᱟᱦᱟᱸ ᱛᱤᱱᱟᱹᱜ ᱵᱚᱱ ᱧᱮᱞ ᱫᱟᱲᱮᱭᱟᱜ ᱠᱟᱱᱟ, ᱠᱟᱹᱴᱤᱡ ᱠᱟᱹᱴᱤᱡ ᱠᱩᱲᱤ ᱟᱨ ᱠᱚᱲᱟ ᱜᱤᱫᱽᱨᱟᱹ ᱠᱚᱣᱟᱜ ᱚᱝᱠᱚ ᱠᱚᱥᱟ ᱠᱚ, ᱟᱨ ᱱᱚᱣᱟ ᱚᱝᱠᱚ ᱠᱚᱥᱟ ᱨᱮ ᱱᱮ ᱱᱤᱱᱟᱹᱜ ᱡᱚᱱ ᱱᱟᱜ ᱠᱚ ᱥᱤᱞᱮᱠᱴ ᱟᱠᱟᱱ ᱛᱟᱵᱚᱱᱟ᱾ ᱛᱚ, ᱧᱮᱞ ᱠᱚᱣᱟ ᱱᱟᱦᱟᱜ ᱵᱚᱱ᱾ ତାପରେ ତୁମେ ଦୌଡ଼ିବ। ହୁଇସିଲ ସାଉଣ୍ଡ ଶୁଣିଲା ପରେ ତୁମେ ଦୌଡ଼ ଆରମ୍ଭ କରିବ। ତା ଆଗରୁ କେହି ଦୌଡ଼ିବ ନାହିଁ। କ୍ୱେଶ୍ଚନ ପେପର ସଫିସିଏଣ୍ଟ ଅଛି? ମାର୍କ, ସେଟ୍। ହେଉଛି ହେଲା। ତ ସମସ୍ତେ ଦୌଡ଼ିଲେ, ଦେଖନ୍ତୁ। ସମସ୍ତଙ୍କୁ ଟିକେ ଅନୁରୋଧ କରିବି, ଯୋଉମାନେ ଆମର ସେ ପେପର ଅଛି ହେଲା। ଦର୍ଶକ ବନ୍ଧୁମାନେ ଆସିଛନ୍ତି, ସେମାନଙ୍କୁ ଅନୁରୋଧ କରିବି ଟିକେ ସେମାନଙ୍କୁ ଆମେ କରତାଳି ଦେଇ ଟିକେ ଉତ୍ସାହିତ। ᱜᱟᱛᱮ ᱠᱚ, ᱡᱟᱦᱟᱸ ᱛᱤᱱᱟᱹᱜ ᱵᱚᱱ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱱᱟᱦᱟᱜ ᱚᱝᱠᱚ ᱠᱚᱥᱟ ᱨᱮᱱᱟᱜ ᱠᱤᱱ ᱧᱟᱢ ᱟᱠᱟᱫ ᱛᱟᱵᱚᱱᱟ ᱯᱷᱟᱥᱴ ᱥᱮᱠᱮᱱᱰ ᱛᱟᱵᱚᱱ᱾ ᱟᱨ ᱧᱮᱞ ᱫᱟᱲᱮᱭᱟᱠᱤᱱ ᱠᱟᱱᱟ ᱵᱚᱱ, ᱯᱷᱮᱱ ᱯᱨᱟᱭᱤᱡᱽ ᱱᱟᱦᱟᱜ ᱠᱚ ᱮᱢ ᱪᱟᱞᱟᱜ ᱠᱟᱱᱟ᱾ ସେ ପ୍ରତିଯୋଗୀ ମଧ୍ୟ ପଡ଼ିଆ ମଧ୍ୟକୁ ᱱᱤᱛᱚᱜ ᱫᱚ ᱱᱟᱦᱟᱜ ᱜᱟᱛᱮ ᱠᱚ ᱱᱟᱦᱟᱜ ᱠᱩᱲᱤ ᱠᱚᱣᱟᱜ ᱱᱟᱦᱟᱜ 600 ᱢᱤᱴᱟᱨ ᱫᱟᱹᱲ ᱦᱮᱯᱨᱟᱣ ᱛᱟᱵᱚᱱ ᱵᱚᱱ ᱧᱮᱞᱟ᱾ ᱫᱮᱞᱟ ᱵᱚᱱ ᱠᱚᱱᱴᱤᱱᱤᱭᱩ ᱛᱟᱵᱚᱱᱟ᱾ ᱯᱚᱪᱷᱚᱠᱩ ᱡᱟᱦᱟᱸ On your mark, set, go! ᱟᱨ ᱛᱟᱵᱚᱱ ᱟᱹᱰᱤ ᱥᱯᱤᱰ ᱠᱚ ᱫᱟᱹᱲ ᱟᱠᱟᱫᱼᱟ᱾ ରାମ ପ୍ରସାଦ ସାର୍, ଟିକେ ସେମାନଙ୍କୁ ଉତ୍ସାହିତ କରନ୍ତୁ। ଆପଣଙ୍କର ବଚନ ମାଧ୍ୟମରେ ଦଳକୁ ଟିକେ ଉତ୍ସାହିତ କରନ୍ତୁ। କମ୍ପ୍ଲିଟ ହେଇଛି। ଏଇଟା ଦୁଇ ରାଉଣ୍ଡ ଶେଷ ହେବା ପାଇଁ ଯାଉଛି। ଦୁଇ ରାଉଣ୍ଡ କମ୍ପ୍ଲିଟ ହେଇଗଲା। ଦୁଇ ରାଉଣ୍ଡ କମ୍ପ୍ଲିଟ, ବର୍ତ୍ତମାନ ତୃତୀୟ ରାଉଣ୍ଡ ପ୍ରଗତିରେ ଅଛି। ଦେଖନ୍ତୁ ଭଲଣ୍ଟିୟର ଭାଇମାନେ, ଯେମିତି କ୍ରସ୍ କଲା ବେଳେ ସେମାନେ ଡାହାଣ ପାର୍ଶ୍ୱରୁ କ୍ରସ୍ କରିବେ, ସେମାନଙ୍କୁ ଦେଖନ୍ତୁ। ତିନି ରାଉଣ୍ଡ କମ୍ପ୍ଲିଟ। ଏଇଟା ଚତୁର୍ଥ ରାଉଣ୍ଡ କମ୍ପ୍ଲିଟ ହେବା ପାଇଁ ଯାଉଛି ଏବଂ ଚତୁର୍ଥ ରାଉଣ୍ଡ କମ୍ପ୍ଲିଟ ହେଇଯାଇଛି। ବର୍ତ୍ତମାନ ପଞ୍ଚମ ରାଉଣ୍ଡ ପ୍ରଗତିରେ ଅଛି। ଭଲଣ୍ଟିୟର ଭାଇମାନଙ୍କୁ ଦେଖନ୍ତୁ, ପ୍ରଥମ ପୁରସ୍କାର ଏବଂ ଦ୍ୱିତୀୟ ପୁରସ୍କାର ଅଧିକାରୀ କିଏ ହେଉଛନ୍ତି ସେମାନଙ୍କୁ ଦେଖନ୍ତୁ ଟିକେ। ପଞ୍ଚମ ରାଉଣ୍ଡ ଶେଷ, ଏଇଟା ବୋଧେ ଲାଷ୍ଟ ରାଉଣ୍ଡ, ଏଇଟା ଲାଷ୍ଟ ରାଉଣ୍ଡ। ᱛᱚ ᱜᱟᱛᱮ ᱠᱚ, ᱱᱤᱛᱚᱜ ᱫᱚ ᱱᱟᱦᱟᱜ ᱠᱩᱲᱤ ᱵᱚᱭᱦᱟ ᱠᱚᱣᱟᱜ 600 ᱢᱤᱴᱟᱨ ᱫᱟᱹᱲ ᱦᱮᱯᱨᱟᱣ ᱱᱟᱦᱟᱜ ᱢᱩᱪᱟᱹᱫ ᱜᱚᱫᱚᱜ ᱞᱟᱹᱜᱤᱫ ᱱᱤᱛᱚᱜ ᱱᱟᱦᱟᱜ᱾ ᱱᱤᱛᱚᱜ ᱛᱟᱵᱚᱱ ᱱᱩᱭ ᱛᱟᱵᱚᱱ ᱱᱟᱦᱟᱜ ᱮᱛᱚᱦᱚᱵ ᱥᱤᱨᱯᱟᱹ ᱨᱮᱱᱟᱜ ᱦᱚᱠᱫᱟᱨ ᱮᱱ ᱛᱟᱵᱚᱱᱟ 600 ᱢᱤᱴᱟᱨ ᱫᱟᱹᱲ ᱦᱮᱯᱨᱟᱣ᱾ ᱱᱩᱭ ᱫᱚ ᱱᱟᱦᱟᱜ ᱥᱮᱠᱮᱱᱰ ᱥᱤᱨᱯᱟᱹ ᱨᱮᱱᱟᱜ ᱦᱚᱠᱫᱟᱨ ᱮᱱ ᱛᱟᱵᱚᱱᱟ 600 ᱢᱤᱴᱟᱨ ᱫᱟᱹᱲ ᱦᱮᱯᱨᱟᱣ ᱱᱟᱦᱟᱜ᱾ ପୁରସ୍କାର ଦିଆଯିବ। ଯାଉ ବହୁତ ᱛᱚ ᱜᱟᱛᱮ ᱠᱚ, ᱡᱟᱦᱟᱸ ᱛᱤᱱᱟᱹᱜ ᱵᱚᱱ ᱧᱮᱞ ᱠᱮᱫ ᱠᱤᱱᱟ 800 ᱢᱤᱴᱟᱨ ᱫᱟᱹᱲ ᱦᱮᱯᱨᱟᱣ ᱱᱟᱦᱟᱜ ᱰᱨᱮᱥᱤᱝ ᱴᱮᱵᱩᱞ ᱯᱨᱟᱭᱤᱡᱽ ᱱᱟᱦᱟᱜ ᱠᱚ ᱮᱢᱟᱫ ᱠᱤᱱᱟ, ᱟᱨ ᱱᱩᱠᱤᱱ ᱦᱚᱸ ᱱᱟᱦᱟᱜ ᱠᱚ ᱮᱢᱟᱫ ᱠᱤᱱᱟ ᱛᱟᱵᱚᱱ᱾ ᱟᱨ ᱱᱚᱜᱼᱚ ᱱᱚᱝᱠᱟᱱᱟᱜ ᱯᱨᱟᱭᱤᱡᱽ ᱫᱚ ᱱᱟᱦᱟᱜ ᱟᱹᱰᱤ ᱦᱮᱵᱤ ᱱᱟᱜ ᱢᱮᱱᱟᱜ ᱟᱠᱟᱫ ᱛᱟᱵᱚᱱᱟ᱾ ᱜᱟᱛᱮ ᱠᱚ, ᱡᱟᱦᱟᱸ ᱛᱤᱱᱟᱹᱜ ᱵᱚᱱ ᱧᱮᱞ ᱫᱟᱲᱮ ᱠᱚ ᱠᱟᱱᱟ, ᱠᱚᱲᱟ ᱵᱚᱭᱦᱟ ᱠᱚ 800 ᱢᱤᱴᱟᱨ ᱫᱟᱹᱲ ᱫᱚ ᱛᱟᱵᱚ, ᱟᱨ ᱧᱮᱞ ᱠᱚ ᱱᱩᱠᱩ ᱱᱟᱦᱟᱜ ᱠᱚ ᱫᱟᱲᱮᱭᱟᱜ ᱠᱟᱱᱟ᱾ ᱪᱟᱹᱞᱩ ᱩᱛᱟᱹᱨ ᱮᱱᱟ ᱛᱟᱵᱚᱱ 800 ᱢᱤᱴᱟᱨ ᱫᱟᱹᱲ ᱫᱚ ᱱᱟᱦᱟᱜ, ᱧᱮᱞ ᱠᱚᱣᱟ ᱱᱟᱦᱟᱜ ᱵᱚᱱ ᱚᱠᱚᱭ ᱠᱚ ᱫᱟᱲᱮᱭᱟᱜ ᱠᱟᱱᱟ ᱛᱟᱵᱚᱱ᱾ ବାଳକମାନଙ୍କର ଯୋଉ 800 ମିଟର ଦୌଡ଼ ପ୍ରତିଯୋଗିତା ବର୍ତ୍ତମାନ ପ୍ରଗତିରେ ଅଛି। ଗୋଟିଏ ରାଉଣ୍ଡ କମ୍ପ୍ଲିଟ ହେଇ ଦୁଇ ରାଉଣ୍ଡ କମ୍ପ୍ଲିଟ ହେବା ପାଇଁ ଯାଉଛି ଏବଂ ଦୁଇ ରାଉଣ୍ଡ କମ୍ପ୍ଲିଟ ହେଇଯାଇଛି। ଆରେ! ଆମର ଗୋଟେ ବହୁତ ବଡ଼ କଥା ଅଛି, କଣ କରୁଛନ୍ତି ଆପଣମାନେ? ତିନି ରାଉଣ୍ଡ କମ୍ପ୍ଲିଟ, ତିନି ରାଉଣ୍ଡ କମ୍ପ୍ଲିଟ ହେଇଛି। ଦେଖନ୍ତୁ, ଆମର କର୍ମକର୍ତ୍ତାଗଣ ମାନେ ସେମାନେ ମଧ୍ୟ ଟିକେ ଚତୁର୍ଥ ରାଉଣ୍ଡ କମ୍ପ୍ଲିଟ। ୟା ମଧ୍ୟରେ ଚତୁର୍ଥ ରାଉଣ୍ଡ କମ୍ପ୍ଲିଟ ହେଇଯାଇଛି ବାଳକମାନଙ୍କର ଦୌଡ଼, 800 ମିଟର ଦୌଡ଼ ଅଧା ରାଉଣ୍ଡ କମ୍ପ୍ଲିଟ ହେଇଯାଇଛି। ବର୍ତ୍ତମାନ ପଞ୍ଚମ ରାଉଣ୍ଡ କମ୍ପ୍ଲିଟ ହେବା ପାଇଁ ଯାଉଛି ଏବଂ ପଞ୍ଚମ ରାଉଣ୍ଡ କମ୍ପ୍ଲିଟ ହେଇଯାଇଛି। ବର୍ତ୍ତମାନ ପଞ୍ଚମ ରାଉଣ୍ଡ କମ୍ପ୍ଲିଟ ହେଇଯାଇଛି। ବାଳକମାନଙ୍କର 800 ମିଟର ଦୌଡ଼ ପଞ୍ଚମ ରାଉଣ୍ଡ କମ୍ପ୍ଲିଟ। ବର୍ତ୍ତମାନ ଷଷ୍ଠ ରାଉଣ୍ଡ ପ୍ରଗତିରେ ଅଛି ଏବଂ ଷଷ୍ଠ ରାଉଣ୍ଡ ମଧ୍ୟ କମ୍ପ୍ଲିଟ ହେଇଯାଇଛି। ଷଷ୍ଠ ରାଉଣ୍ଡ କମ୍ପ୍ଲିଟ। ମାତ୍ର ତିନି ପ୍ରତିଯୋଗିତା ବର୍ତ୍ତମାନ କଣ୍ଟେଷ୍ଟରେ ଅଛନ୍ତି। ଷଷ୍ଠ ରାଉଣ୍ଡ କମ୍ପ୍ଲିଟ। ବର୍ତ୍ତମାନ ସପ୍ତମ ରାଉଣ୍ଡ କମ୍ପ୍ଲିଟ। ସପ୍ତମ ରାଉଣ୍ଡ କମ୍ପ୍ଲିଟ। ତିନି ଜଣ ଦ୍ୱିତୀୟ ଏବଂ ᱛᱚ ᱜᱟᱛᱮ ᱠᱚ, ᱡᱟᱦᱟᱸ ᱪᱮᱦᱨᱟ ᱵᱚᱱ ᱧᱮᱞ ᱠᱮᱫ ᱠᱤᱱᱟ ᱱᱩᱠᱤᱱ ᱫᱟᱫᱟ ᱛᱟᱹᱠᱤᱱ ᱦᱟᱸᱜ ᱠᱤᱱ ᱫᱟᱲᱮᱭᱮᱱ ᱛᱟᱵᱚᱱᱟ 800 ᱢᱤᱴᱟᱨ ᱫᱟᱹᱲ ᱦᱮᱯᱨᱟᱣ ᱛᱟᱵᱚᱱ᱾ ᱟᱨ ᱧᱮᱞ ᱠᱮᱫ ᱠᱤᱱ ᱜᱮᱭᱟ ᱱᱟᱦᱟᱜ ᱵᱚᱱ ᱱᱩᱠᱤᱱ ᱛᱟᱨᱟ᱾ ᱜᱟᱛᱮ ᱠᱚ, ᱡᱟᱦᱟᱸ ᱪᱮᱦᱨᱟ ᱵᱚᱱ ᱧᱮᱞ ᱫᱟᱲᱮᱭᱟᱠᱤᱱ ᱠᱟᱱᱟ, 800 ᱢᱤᱴᱟᱨ ᱫᱟᱹᱲ ᱦᱮᱯᱨᱟᱣ ᱨᱮᱱᱟᱜ ᱯᱨᱟᱭᱤᱡᱽ ᱱᱟᱦᱟᱜ ᱠᱤᱱ ᱪᱟᱞ ᱟᱹᱠᱤᱱ ᱠᱟᱱᱟ᱾ ᱟᱨ ᱱᱚᱣᱟ ᱯᱨᱟᱭᱤᱡᱽ ᱫᱚ ᱱᱟᱦᱟᱜ ᱢᱮᱱᱟᱜ ᱟᱠᱟᱫ ᱛᱟᱵᱚᱱᱟ ᱦᱤᱨᱳ ᱥᱟᱭᱠᱮᱞ, 800 ᱢᱤᱴᱟᱨ ᱫᱟᱹᱲ ᱨᱮ ᱛᱟᱵᱚᱱ᱾ ᱛᱚ ᱜᱟᱛᱮ ᱠᱚ, ᱡᱟᱦᱟᱸ ᱪᱮᱦᱨᱟ ᱵᱚᱱ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱱᱟᱦᱟᱜ ᱥᱮᱠᱮᱱᱰ ᱯᱨᱟᱭᱤᱡᱽ ᱱᱟᱦᱟᱜ ᱠᱤᱱ ᱧᱟᱢ ᱟᱠᱟᱫ ᱛᱟᱵᱚᱱᱟ᱾ ᱱᱚᱣᱟ ᱯᱨᱟᱭᱤᱡᱽ ᱫᱚ ᱱᱟᱦᱟᱜ ᱢᱮᱱᱟᱜ ᱟᱠᱟᱫ ᱛᱟᱵᱚᱱᱟ ᱦᱤᱨᱳ ᱥᱟᱭᱠᱮᱞ ᱜᱮ ᱱᱟᱦᱟᱜ᱾ ᱱᱚᱣᱟ ᱫᱚ ᱱᱟᱦᱟᱜ 800 ᱢᱤᱴᱟᱨ ᱫᱟᱹᱲ ᱦᱮᱯᱨᱟᱣ ᱨᱮᱱᱟᱜ ᱠᱟᱱᱟ ᱛᱟᱵᱚᱱ᱾ ପ୍ରଥମ ରାଉଣ୍ଡ ଶେଷ ହେଇଯାଇଛି। ବହୁତ ଜୋରସେ ଦୌଡ଼ିଛନ୍ତି ସେ ଦୁଇ ପ୍ରତିଯୋଗୀଙ୍କୁ ଦେଖିଛି ଏବଂ ଏଇଟା ଲାଷ୍ଟ ରାଉଣ୍ଡ, ଏଇଟା ଲାଷ୍ଟ ଏବଂ ଦ୍ୱିତୀୟ ସ୍ଥାନ ଅଧିକାର କରିବା ପାଇଁ ଯାଉଛନ୍ତି ଏବଂ ଶେଷ ହେଇଯାଇଛି। ᱜᱟᱛᱮ ᱠᱚ, ᱡᱟᱦᱟᱸ ᱪᱮᱦᱨᱟ ᱵᱚᱱ ᱧᱮᱞ ᱫᱟᱲᱮᱭᱟᱜ ᱠᱟᱱᱟ, ᱵᱤᱴᱤ ᱛᱟᱹᱠᱤᱱ ᱱᱟᱦᱟᱜ 200 ᱢᱤᱴᱟᱨ ᱫᱟᱹᱲ ᱦᱮᱯᱨᱟᱣ ᱱᱟᱦᱟᱜ ᱠᱤᱱ ᱫᱟᱲᱮᱭᱮᱱ ᱛᱟᱵᱚᱱᱟ ᱱᱩᱠᱤᱱ ᱛᱟᱨᱟ᱾ ᱛᱚ ᱜᱟᱛᱮ ᱠᱚ, ᱡᱟᱦᱟᱸ ᱪᱮᱦᱨᱟ ᱵᱚᱱ ᱧᱮᱞ ᱫᱟᱲᱮᱭᱟᱜ ᱠᱟᱱᱟ, ᱱᱩᱠᱤᱱ ᱵᱤᱴᱤ ᱛᱟᱹᱠᱤᱱ ᱫᱚ ᱱᱟᱦᱟᱜ 200 ᱢᱤᱴᱟᱨ ᱫᱟᱹᱲ ᱦᱮᱯᱨᱟᱣ ᱨᱮᱱᱟᱜ ᱯᱨᱟᱭᱤᱡᱽ ᱱᱟᱦᱟᱜ ᱠᱤᱱ ᱧᱟᱢ ᱟᱠᱟᱫ ᱛᱟᱵᱚᱱᱟ᱾ ᱚᱱᱟ ᱯᱨᱟᱭᱤᱡᱽ ᱫᱚ ᱱᱟᱦᱟᱜ ᱢᱮᱱᱟᱜ ᱟᱠᱟᱫ ᱛᱟᱵᱚᱱᱟ ᱯᱷᱮᱱ ᱯᱨᱟᱭᱤᱡᱽ, ᱟᱨ ᱥᱮᱠᱮᱱᱰ ᱯᱨᱟᱭᱤᱡᱽ ᱦᱚᱸ ᱱᱟᱦᱟᱜ ᱢᱮᱱᱟᱜ ᱟᱠᱟᱫ ᱛᱟᱵᱚᱱᱟ ᱯᱷᱮᱱ ᱜᱮ ᱱᱟᱦᱟᱜ᱾ ᱡᱟᱦᱟᱸ ᱪᱮᱦᱨᱟ ᱠᱚ ᱮᱢ ᱪᱟᱞᱟᱫ ᱠᱤᱱᱟ ᱛᱟᱵᱚᱱ᱾ ᱡᱟᱦᱟᱸ ᱪᱮᱦᱨᱟ ᱵᱚᱱ ᱧᱮᱞ ᱫᱟᱲᱮᱭᱟᱠᱚ ᱠᱟᱱᱟ, ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚᱣᱟᱜ ᱱᱟᱦᱟᱜ 200 ᱢᱤᱴᱟᱨ ᱫᱟᱹᱲ ᱦᱮᱯᱨᱟᱣ ᱛᱟᱵᱚᱱ᱾ ᱟᱨ ᱧᱮᱞ ᱫᱟᱲᱮᱭᱟᱠᱚ ᱠᱟᱱᱟ ᱵᱚᱱ ᱯᱩᱨᱟᱹ ᱱᱟᱦᱟᱜ ᱱᱚᱣᱟ ᱞᱟᱭᱤᱱ ᱠᱷᱚᱱ ᱢᱟᱱᱮ ᱦᱟᱱᱟ ᱞᱟᱭᱤᱱ ᱢᱩᱪᱟᱹᱫ ᱩᱛᱟᱹᱨ, ᱦᱟᱱᱟ ᱫᱚᱨᱥᱚᱠ ᱠᱚ ᱥᱩᱨ ᱩᱛᱟᱹᱨ ᱠᱚ ᱥᱮᱴᱮᱨᱮᱱ ᱛᱟᱵᱚᱱᱟ᱾ ᱟᱨ ᱱᱩᱠᱩ ᱫᱚ ᱱᱟᱦᱟᱜ ᱵᱟᱨ ᱫᱷᱟᱣ ᱱᱟᱦᱟᱜ ᱠᱚ ᱫᱟᱹᱲ ᱦᱚᱪᱚ ᱠᱚᱣᱟ ᱛᱟᱵᱚᱱ᱾ ᱧᱮᱞ ᱠᱚᱣᱟ ᱱᱟᱦᱟᱜ ᱵᱚᱱ ᱛᱤᱱᱟᱹᱜ ᱜᱟᱱ ᱠᱚ ᱫᱟᱲᱮᱭᱟᱜ ᱠᱟᱱᱟ ᱱᱚᱣᱟ ᱵᱷᱤᱛᱤᱨ ᱠᱷᱚᱱ᱾ ᱡᱩᱫᱤ ᱠᱚ ᱦᱮᱡ ᱟᱠᱟᱱᱟ ᱱᱚᱰᱮ ᱟᱞᱮ ᱥᱟᱞᱟᱜ᱾ ᱵᱟᱛᱨᱟ ᱦᱚᱲ ᱫᱚ ᱚᱱᱟ ᱫᱚ᱾ ᱯᱟᱸᱪ ᱡᱚᱱ ᱫᱚᱦᱚ ᱠᱚᱯᱮ, ᱯᱟᱸᱪ ᱡᱚᱱ, ᱧᱮᱞ ᱴᱷᱤᱠ ᱠᱟᱛᱮ ᱯᱟᱸᱪ ᱡᱚᱱ᱾ ᱛᱚ ᱜᱟᱛᱮ ᱠᱚ, ᱱᱟᱦᱟᱜ ᱛᱤᱱᱟᱹᱜ ᱵᱚᱱ ᱧᱮᱞ ᱫᱟᱲᱮ ᱠᱚ ᱠᱟᱱᱟ, ᱱᱩᱠᱩ ᱫᱚ ᱯᱷᱟᱭᱱᱮᱞ ᱨᱟᱣᱩᱱᱰ ᱱᱟᱦᱟᱜ ᱱᱤᱛᱚᱜ ᱫᱚ 200 ᱢᱤᱴᱟᱨ ᱫᱟᱹᱲ ᱦᱮᱯᱨᱟᱣ ᱨᱮᱱᱟᱜ ᱯᱷᱟᱭᱱᱮᱞ ᱨᱟᱣᱩᱱᱰ ᱧᱮᱞ ᱠᱚ ᱱᱟᱦᱟᱜ ᱵᱚᱱ ᱴᱷᱟᱹᱣᱠᱟᱹ ᱫᱟᱲᱮᱭᱟᱜ ᱠᱟᱱᱟ᱾ ᱮᱵᱚᱝ ᱫᱤᱛᱤᱭᱚ ᱯᱩᱨᱚᱥᱠᱟᱨ, ᱟᱞᱚᱵᱤᱱ ᱴᱷᱮᱞᱟ ᱦᱚᱪᱚ, ᱟᱞᱚᱵᱤᱱ ᱴᱷᱮᱞᱟ ᱦᱚᱪᱚ, ᱩᱱᱠᱩ ᱠᱟᱛᱮ ᱦᱩᱥᱤᱱ ᱠᱟᱱᱟ, ᱵᱟᱝᱟ, ᱯᱩᱨᱟᱹ ᱩᱠᱩ ᱟᱠᱟᱱᱟ ᱱᱚᱰᱮ᱾ ᱪᱚᱞᱚ, ᱨᱮᱰᱤ᱾ ᱱᱤᱛᱚᱜ ᱫᱚ ᱪᱮᱫ ᱦᱚᱸ ᱵᱟᱹᱧ ᱢᱮᱱᱟ, ᱚᱱᱠᱟ ᱜᱮ ᱩᱥᱩᱞᱤᱧ ᱚᱨᱚᱝ ᱜᱚᱫ ᱠᱟᱜᱼᱟ᱾ ᱟᱯᱮ ᱱᱚᱛᱮ ᱟᱞᱚᱯᱮ ᱠᱚᱭᱚᱜᱟ, ᱟᱨ ᱫᱟᱹᱲ ᱟᱯᱮ ᱦᱟᱱᱛᱮ ᱠᱚᱭᱚᱜ ᱟᱯᱮ ᱯᱟᱹᱪᱷᱞᱟᱹ ᱪᱮᱫᱟᱜ? ᱚᱱᱠᱟ ᱫᱚ ᱵᱟᱝᱟ᱾ ᱥᱚᱭᱱᱤᱠ ᱟᱨ ᱵᱟᱝ ᱥᱮᱱᱟ ᱡᱟᱦᱟᱸ ᱢᱮᱱᱟᱜ ᱠᱚᱣᱟ, ᱵᱤᱦᱚᱨ ᱡᱟᱛᱚᱠ, ᱩᱱᱠᱩ ᱫᱚ ᱢᱟᱲᱟᱝ ᱠᱚ ᱪᱟᱞᱟᱜᱼᱟ, ᱯᱟᱹᱪᱷᱞᱟᱹ ᱫᱚ ᱵᱟᱠᱚ ᱠᱚᱭᱚᱜᱟ᱾ ᱟᱨ ᱯᱟᱹᱪᱷᱞᱟᱹ ᱪᱮᱫᱟᱜ ᱯᱮ ᱠᱚᱭᱚᱜᱮᱜᱼᱟ? ᱵᱚᱲᱚ ᱦᱚᱲ ᱞᱮᱠᱟ, ᱵᱚᱲᱚ ᱦᱚᱲ ᱞᱮᱠᱟ ᱯᱟᱹᱪᱷᱞᱟᱹ ᱟᱞᱚᱯᱮ ᱠᱚᱭᱚᱜᱟ᱾ ᱢᱟ ᱱᱤᱛᱚᱜ ᱵᱟᱝᱜᱮ, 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 ᱚᱱᱟ ᱰᱩᱯᱞᱤᱠᱮᱴ ᱥᱟᱣᱩᱱᱰ ᱠᱟᱱᱟ ᱚᱱᱟ᱾ ᱵᱟᱦᱨᱮ ᱠᱷᱚᱱ ᱠᱚ ᱨᱚᱲ ᱮᱫᱟ ᱚᱠᱚᱭ ᱠᱚᱪᱚᱝ᱾ ᱰᱟᱭᱨᱮᱠᱴ ᱦᱩᱭᱥᱮᱞ ᱵᱤᱱ, ᱰᱟᱭᱨᱮᱠᱴ ᱦᱩᱭᱥᱮᱞ ᱵᱤᱱ᱾ ᱦᱚᱸ, ᱵᱤᱥᱛᱤ ᱵᱟᱹᱧ ᱢᱮᱱᱟ, ᱱᱤᱛᱚᱜ ᱵᱤᱥᱛᱤ ᱵᱟᱹᱧ ᱢᱮᱱᱟ, ᱰᱟᱭᱨᱮᱠᱴ ᱦᱩᱭᱥᱮᱞ ᱤᱧ ᱢᱮᱱᱟ᱾ ᱳᱠᱮ᱾ ᱦᱮᱸ᱾ ᱳᱠᱮ ᱢᱮᱱ ᱫᱚ, ᱳᱠᱮ ᱫᱚ ᱪᱮᱫ, ᱦᱩᱭᱥᱮᱞ ᱥᱟᱣᱩᱱᱰ ᱞᱮᱠᱟ ᱯᱮ ᱟᱸᱡᱚᱢᱮᱜᱼᱟ? ᱪᱚᱞᱚ᱾ ᱵᱟᱝ, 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 ᱵᱟᱝ᱾ Cancel, cancel, cancel. ᱩᱱᱟᱹᱜ ᱟᱞᱚ ᱯᱮ ᱦᱚᱨᱚᱵᱚᱨᱚᱜᱼᱟ, ᱟᱞᱚ ᱯᱮ ᱦᱚᱨᱚᱵᱚᱨᱚᱜᱼᱟ, ᱩᱱᱟᱹᱜ ᱟᱞᱚ ᱯᱮ ᱦᱚᱨᱚᱵᱚᱨᱚᱜᱼᱟ, ᱟᱯᱮ ᱢᱤᱫ ᱰᱚᱸᱰᱮᱠ ᱱᱟᱥᱮᱱᱟᱜ, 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 ᱱᱟᱥᱮᱱᱟᱜ᱾ ᱵᱟᱝ, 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 ᱪᱚᱞᱚ᱾ ᱵᱟᱝ, ᱚᱱᱟ ᱞᱟᱹᱜᱤᱫ ᱤᱧ ᱢᱮᱱᱮᱫ ᱛᱟᱦᱮᱱᱟ, ᱚᱱ your mark ᱫᱚᱵᱚᱱ ᱢᱮᱱ ᱦᱚᱪᱚ ᱠᱚᱜᱮᱭᱟ᱾ ᱚᱱ your mark ᱵᱟᱝ, ᱥᱚᱨᱤ, ᱚᱱ your mark ᱫᱚᱵᱚᱱ ᱢᱮᱱ ᱜᱮᱭᱟ, ᱦᱮᱸ ᱥᱮ? ᱪᱮᱫᱟᱜ ᱥᱮ ᱩᱱᱠᱩ ᱴᱟᱴᱠᱟ ᱠᱷᱟᱱ ᱛᱟᱹᱦᱩ ᱠᱚ ᱴᱟᱴᱠᱟᱜ ᱠᱟᱱᱟ, ᱦᱮᱸ ᱥᱮ? ᱪᱮᱫᱟᱜ ᱥᱮ ᱱᱩᱠᱩ ᱯᱨᱚᱯᱷᱮᱥᱚᱱᱟᱞ ᱯᱞᱮᱭᱟᱨ ᱠᱚ ᱵᱟᱝ ᱠᱟᱱᱟ, ᱦᱮᱸ ᱥᱮ? ᱚᱱᱟ ᱠᱷᱟᱹᱛᱤᱨ ᱱᱩᱠᱩ ᱠᱟᱹᱴᱤᱡ ᱜᱤᱫᱽᱨᱟᱹ, ᱚᱱ your mark, ᱵᱟᱭ ᱦᱩᱭ ᱟᱠᱟᱱᱟ, ᱚᱱ your mark. ᱡᱚᱛᱚ ᱠᱷᱚᱱᱟᱜ ᱴᱷᱤᱠ ᱛᱮᱜᱮ ᱦᱩᱭᱩᱜ ᱠᱟᱱ ᱛᱟᱦᱮᱱᱟ, 200 ᱢᱤᱴᱟᱨ ᱫᱟᱹᱲ ᱵᱚᱱ ᱟᱫᱟᱭ᱾ ହଁ, ପ୍ରଥମ ରାଉଣ୍ଡ ଶେଷ, ଏଇଟା ଲାଷ୍ଟ ରାଉଣ୍ଡ। ଜୋରସୋର ଦୌଡ଼ ପିଲାମାନେ, ଜୋରସୋର। ଦେଖନ୍ତୁ, ଦେଖନ୍ତୁ, ପ୍ରଥମ ଏବଂ ଦ୍ୱିତୀୟଙ୍କୁ ଦେଖନ୍ତୁ। ହଁ, ଶାଗୁଆ। ᱱᱩᱠᱤᱱ ᱛᱟᱵᱚᱱ ᱯᱷᱟᱥᱴ ᱥᱮᱠᱮᱱᱰ ᱮᱱᱟ ᱛᱟᱵᱚᱱ ᱟᱹᱠᱤᱱ᱾ ᱱᱩᱭ ᱟᱨ ᱱᱩᱭ᱾ ᱱᱚᱜᱼᱚ ᱱᱚᱝᱠᱟ ᱱᱟᱜ ᱛᱟᱵᱚᱱ ᱪᱟᱹᱞᱩ ᱟᱠᱟᱱ ᱛᱟᱵᱚᱱᱟ ᱵᱚᱞ ᱛᱟᱵ ᱱᱟᱦᱟᱜ, ᱟᱨ ᱦᱟᱱᱟ ᱵᱷᱩᱜᱟᱹᱜ ᱨᱮᱱᱟᱜ ᱠᱚ ᱛᱟᱵᱮᱫ ᱛᱟᱵᱚᱱᱟ ᱛᱷᱤᱭᱟᱹ ᱠᱟᱛᱮ ᱱᱟᱦᱟᱜ᱾ ᱧᱮᱞ ᱠᱚᱣᱟ ᱱᱟᱦᱟᱜ ᱵᱚᱱ, ᱱᱚᱜᱼᱚ ᱱᱚᱝᱠᱟ ᱵᱚᱱ ᱧᱮᱞ ᱫᱟᱲᱮᱭᱟᱠᱚ ᱠᱟᱱᱟ, ᱟᱹᱰᱤ ᱥᱟᱸᱜᱮ ᱱᱟᱦᱟᱜ ᱠᱚ ᱡᱟᱣᱨᱟ ᱟᱠᱟᱱ ᱛᱟᱵᱚᱱᱟ ᱜᱚᱰᱟ ᱵᱷᱤᱛᱨᱤ ᱨᱮ ᱱᱟᱦᱟᱜ᱾ ᱛᱟᱵ ᱩᱛᱟᱹᱨ ᱮᱱᱟ ᱛᱟᱵᱚᱱ, ᱟᱹᱰᱤ ᱱᱟᱯᱟᱭ ᱜᱮ ᱱᱟᱦᱟᱜ ᱛᱷᱤᱭᱟᱹ ᱞᱮᱜᱼᱟ᱾ ᱱᱚᱣᱟ ᱫᱩᱨᱜᱟ ᱪᱚᱨᱚᱱ ᱴᱩᱰᱩ ᱡᱟᱦᱟᱸᱭ ᱦᱟᱢᱮᱴ ᱤᱫᱤᱭᱟ, ᱱᱚᱣᱟ ᱥᱤᱨᱯᱟᱹ ᱠᱤᱱ ᱪᱟᱞᱮᱜᱼᱟ᱾ ᱟᱞᱮ ᱠᱞᱟᱵᱽ ᱨᱤᱱᱤᱡ ᱡᱚᱛᱚ ᱠᱷᱚᱱ ᱮᱠᱴᱤᱵᱷ ᱢᱮᱢᱵᱟᱨ᱾ ᱡᱚᱜᱚᱱᱱᱟᱛᱷ ᱢᱟᱨᱰᱤ ᱜᱚᱢᱠᱮ, ᱚᱱᱟ ᱥᱟᱶᱛᱮ ᱫᱚᱥᱟᱨ ᱥᱤᱨᱯᱟᱹ ᱠᱚ ᱪᱟᱞᱟ ᱟᱞᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱵᱷᱚᱸᱡᱽ ᱟᱭᱢᱟ ᱥᱟᱭ ᱥᱟᱭ ᱥᱟᱨᱦᱟᱣ ᱞᱮ ᱪᱟᱞ ᱠᱮᱫᱟ᱾ 5 ᱛᱟᱹᱨᱤᱠᱷ ᱜᱟᱯᱟ ᱜᱩᱨᱩᱵᱟᱨ᱾ ᱧᱮᱞ ᱠᱮᱫ ᱜᱮᱭᱟ ᱵᱚᱱ, ᱚᱱᱟ ᱨᱤᱝ ᱨᱮ ᱱᱟᱦᱟᱜ ᱠᱚ ᱯᱟᱨᱚᱢ ᱟᱠᱟᱫ ᱛᱟᱵᱚᱱᱟ, ᱩᱱᱠᱩ ᱜᱮ ᱱᱟᱦᱟᱜ ᱱᱟᱥᱮᱱᱟᱜ ᱵᱚᱱ ᱠᱩᱞᱤ ᱧᱚᱜ ᱞᱮᱠᱚ ᱜᱮ᱾ ᱛᱚ ᱫᱟᱹᱭ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱮᱱ ᱦᱮᱡ ᱟᱠᱟᱱᱟ? ᱟᱹᱵᱤᱱ ᱫᱚ? ᱵᱮᱪᱷᱚᱨᱟ᱾ ᱟᱹᱵᱤᱱ ᱫᱚ? ᱡᱟᱢᱫᱟ᱾ ᱟᱹᱵᱤᱱᱟᱜ ᱩᱯᱨᱩᱢ ᱫᱚ, ᱧᱩᱛᱩᱢ? ᱟᱹᱵᱤᱱᱟᱜ ᱫᱚ? ᱯᱷᱩᱞᱳ ᱴᱩᱰᱩ᱾ ᱟᱪᱪᱷᱟ, ᱛᱚ ᱡᱟᱦᱟᱸ ᱪᱮ ᱱᱟᱜ ᱱᱚᱰᱮ ᱱᱟᱜ ᱵᱚᱞ ᱱᱟᱜ ᱛᱷᱤᱭᱟᱹ ᱠᱟᱛᱮ ᱱᱟᱜ ᱨᱤᱝ ᱨᱮᱵᱚᱱ ᱛᱟᱵ ᱠᱮᱜᱼᱟ, ᱱᱚᱝᱠᱟ ᱢᱟᱲᱟᱝ ᱠᱷᱚᱱ ᱯᱨᱮᱠᱴᱤᱥ ᱵᱟᱲᱟ ᱟᱠᱟᱱᱟ ᱵᱚᱱ ᱪᱮ ᱱᱚᱝᱠᱟ ᱴᱟᱴᱠᱟ ᱜᱮᱵᱚᱱ ᱚᱰᱚᱠ ᱠᱟᱱᱟ? ᱵᱟᱝᱟ, ᱯᱨᱮᱠᱴᱤᱥ ᱠᱚᱫᱚ ᱵᱟᱭ ᱦᱩᱭ ᱵᱟᱲᱟ ᱟᱠᱟᱱᱟ, ᱱᱚᱝᱠᱟ ᱴᱟᱴᱠᱟ ᱜᱮ ᱟᱵᱚ ᱫᱚ᱾ ᱴᱟᱴᱠᱟ ᱜᱮ? ᱟᱹᱵᱤᱱ ᱫᱚ? ᱴᱟᱴᱠᱟ ᱜᱮ᱾ ᱴᱟᱴᱠᱟ ᱜᱮ᱾ ᱟᱪᱪᱷᱟ, ᱛᱚ ᱚᱱᱠᱟ ᱫᱚ ᱱᱟᱜ ᱟᱹᱰᱤ ᱜᱟᱱ ᱤᱵᱷᱮᱱᱴ ᱠᱚ ᱱᱟᱜ ᱛᱟᱦᱮᱸ ᱠᱟᱱ ᱜᱮᱭᱟ ᱚᱱᱠᱟ, ᱟᱨ ᱪᱮᱫ ᱠᱚᱨᱮ ᱚᱱᱠᱟ ᱵᱚᱱ ᱚᱰᱚᱠ ᱵᱟᱲᱟ ᱞᱮᱱᱟ ᱪᱮ? ᱚᱱᱠᱟ ᱫᱚ ᱚᱰᱚᱠ ᱵᱟᱲᱟ ᱫᱚ ᱦᱩᱭᱩᱜ ᱜᱮᱭᱟ ᱡᱟᱦᱟᱸ ᱥᱯᱳᱨᱴ ᱠᱚᱨᱮ ᱦᱚᱸ᱾ ᱟᱨ ᱱᱤᱛᱚᱜ ᱱᱟᱜ ᱡᱟᱦᱟᱸ ᱪᱮ ᱜᱚᱰᱟ ᱵᱷᱤᱛᱨᱤ ᱨᱮ ᱱᱟᱜ ᱚᱞ ᱪᱤᱠᱤ ᱚᱞᱚᱜ ᱦᱮᱯᱨᱟᱣ ᱱᱟᱜ ᱪᱟᱹᱞᱩᱜ ᱛᱟᱵᱚᱱᱟ, ᱚᱱᱟ ᱠᱚᱨᱮ ᱵᱚᱱ ᱥᱮᱞᱮᱫᱚᱜᱼᱟ ᱪᱮ ᱵᱟᱝ? ᱥᱮᱞᱮᱫ ᱦᱩᱭᱩᱜ ᱜᱮᱭᱟ, ᱡᱮᱦᱮᱛᱩ ᱟᱵᱚᱣᱟᱜ ᱚᱱᱟ ᱚᱞ ᱪᱤᱠᱤ ᱚᱞ ᱦᱮᱯᱨᱟᱣ ᱫᱚ ᱟᱵᱚᱣᱟᱜ ᱤᱭᱟᱹ ᱠᱟᱱᱟ, ᱡᱟᱱᱟᱢ ᱟᱲᱟᱝ ᱠᱟᱱᱟ, ᱮᱱᱠᱷᱟᱱ ᱚᱱᱟ ᱨᱮᱫᱚ ᱚᱞ ᱪᱤᱠᱤ ᱚᱞ ᱦᱮᱯᱨᱟᱣ ᱨᱮᱫᱚ ᱚᱰᱚᱠ ᱦᱩᱭᱩᱜ ᱜᱮᱭᱟ᱾ ᱟᱹᱵᱤᱱ ᱫᱚ? ᱦᱮᱸ᱾ ᱟᱹᱵᱤᱱ ᱫᱚ? ᱚᱞ ᱪᱤᱠᱤ ᱚᱞᱚᱜ ᱵᱤᱱ ᱵᱟᱰᱟᱭ ᱜᱮᱭᱟ? ᱟᱹᱣᱨᱤ ᱜᱮ, ᱟᱫᱷᱟ ᱟᱫᱷᱟ᱾ ᱟᱫᱷᱟ ᱟᱫᱷᱟ᱾ ᱢᱟᱥᱮ ᱛᱚᱵᱮ ᱰᱟᱠ ᱧᱚᱜ ᱟᱠᱚ ᱵᱤᱱ, ᱱᱟᱥᱮᱱᱟᱜ ᱫᱤᱥᱚᱢ ᱦᱚᱲ ᱠᱚᱠᱚ ᱟᱸᱡᱚᱢ ᱧᱚᱜ᱾ ᱦᱮᱸ? ᱱᱤᱛᱚᱜ ᱫᱚ ᱵᱟᱝ? ᱟᱪᱪᱷᱟ᱾ ᱟᱨ ᱱᱚᱝᱠᱟ ᱢᱟᱲᱟᱝ ᱠᱷᱚᱱ ᱵᱤᱱ ᱩᱭᱦᱟᱹᱨ ᱞᱮᱜᱼᱟ ᱠᱤ ᱟᱹᱞᱤᱧ ᱱᱚᱰᱮ ᱯᱟᱴᱯᱩᱨ ᱥᱯᱳᱨᱴ ᱠᱷᱚᱱ ᱯᱨᱟᱭᱤᱡᱽ ᱞᱤᱧ ᱤᱫᱤᱭᱟ ᱢᱮᱱᱛᱮ ᱱᱚᱰᱮ ᱠᱷᱮᱞᱳᱰ ᱞᱤᱧ ᱥᱮᱞᱮᱫᱚᱜᱼᱟ ᱟᱨ ᱡᱟᱦᱟᱸ ᱛᱤᱱᱟᱹᱜ ᱨᱤᱝ ᱨᱮ ᱵᱚᱞ ᱛᱟᱵ ᱠᱟᱛᱮ ᱯᱨᱟᱭᱤᱡᱽ ᱞᱤᱧ ᱤᱫᱤᱭᱟ ᱢᱮᱱᱛᱮ ᱢᱟᱲᱟᱝ ᱠᱷᱚᱱ ᱵᱤᱱ ᱩᱭᱦᱟᱹᱨ ᱵᱟᱲᱟ ᱞᱮᱜᱼᱟ? ᱢᱟᱲᱟᱝ ᱫᱚ ᱵᱟᱝ, ᱟᱫᱚ ᱱᱤᱛᱚᱜ ᱡᱚᱛᱚ ᱦᱚᱲ ᱠᱚ ᱚᱰᱚᱠᱚᱜ ᱠᱟᱱᱟ ᱮᱱᱠᱷᱟᱱ ᱫᱚ᱾ ᱟᱹᱵᱤᱱ ᱫᱚ? ᱤᱧ ᱦᱚᱸ᱾ ᱟᱹᱵᱤᱱ ᱫᱚ? ᱪᱮᱫ ᱵᱤᱱ ᱞᱟᱹᱭ ᱠᱮᱜᱼᱟ ᱵᱚᱞᱮ? ᱡᱟᱦᱟᱸ ᱡᱟᱦᱟᱸ ᱱᱚᱰᱮ ᱯᱟᱴᱯᱩᱨ ᱥᱯᱳᱨᱴ ᱠᱷᱚᱱ ᱢᱟᱨᱟᱝ ᱥᱤᱨᱯᱟᱹ ᱤᱫᱤ ᱠᱟᱛᱮ ᱞᱤᱧ ᱪᱟᱞᱟᱜᱼᱟ, ᱢᱟᱱᱮ ᱚᱱᱠᱟ ᱵᱤᱱ ᱩᱭᱦᱟᱹᱨ ᱟᱠᱟᱫ ᱢᱟᱲᱟᱝ ᱠᱷᱚᱱ? ᱥᱤᱨᱯᱟᱹ ᱤᱫᱤ ᱠᱟᱛᱮ ᱢᱟ ᱵᱟᱹᱞᱤᱧ ᱩᱭᱦᱟᱹᱨ ᱟᱠᱟᱫ, ᱛᱚ ᱚᱰᱚᱠᱚᱜᱼᱟ ᱞᱤᱧ ᱢᱮᱱᱛᱮ ᱫᱚᱞᱤᱧ ᱩᱭᱦᱟᱹᱨ ᱞᱮᱜᱼᱟ᱾ ᱟᱪᱪᱷᱟ᱾ ᱦᱚᱲ ᱠᱚ ᱚᱰᱚᱠᱚᱜ ᱠᱟᱱ ᱛᱮᱠᱚ ᱤᱧ ᱦᱚᱸᱧ ᱚᱰᱚᱠᱚᱜ ᱠᱟᱱᱟ᱾ ᱦᱳᱭᱛᱚ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱵᱚᱱ ᱠᱩᱞᱤ ᱥᱟᱰᱮ ᱧᱚᱜ ᱠᱮᱫ ᱠᱚᱣᱟ ᱱᱟᱦᱟᱜ, ᱱᱟᱥᱮᱱᱟᱜ ᱱᱟᱦᱟᱜ ᱫᱟᱹᱭ ᱛᱟᱠᱚ ᱟᱨ ᱟᱹᱵᱤᱱ ᱫᱚ? ᱵᱟᱝᱜᱮ᱾ ᱟᱹᱵᱤᱱ ᱫᱚ? ᱚᱱᱠᱟ ᱫᱚ ᱥᱯᱳᱨᱴ ᱦᱩᱭᱩᱜ ᱠᱷᱟᱱ ᱫᱚ ᱜᱚᱴᱟ ᱜᱮᱞᱤᱧ ᱪᱟᱞᱟᱣ ᱵᱟᱲᱟᱜᱼᱟ᱾ ᱯᱨᱟᱭᱤᱡᱽ ᱠᱚᱵᱮᱱ ᱧᱟᱢ ᱵᱟᱲᱟ ᱟᱠᱟᱫᱟ? ᱦᱩᱸ᱾ ᱚᱠᱟ ᱠᱚᱨᱮ ᱪᱚᱞᱤᱧ ᱧᱟᱢ ᱟᱠᱟᱫ, ᱚᱠᱟ ᱠᱚᱨᱮ ᱪᱚ ᱵᱟᱝᱟ, ᱚᱱᱠᱟ ᱢᱟ ᱢᱮᱱᱟᱜ ᱜᱮᱭᱟ, ᱦᱟᱨ ᱡᱤᱛ ᱢᱟ ᱢᱮᱱᱟᱜ ᱜᱮᱭᱟ᱾ ᱟᱪᱪᱷᱟ, ᱛᱚ ᱜᱟᱛᱮ ᱠᱚ, ᱱᱚᱜᱼᱚ ᱱᱚᱝᱠᱟ ᱵᱚᱱ ᱠᱩᱞᱤ ᱠᱮᱫ ᱠᱚᱣᱟ, ᱟᱭᱢᱟ ᱵᱚᱱ ᱥᱟᱨᱦᱟᱣ ᱠᱚᱣᱟ᱾ ᱟᱨ ᱡᱟᱦᱟᱸ ᱛᱤᱱᱟᱹᱜ ᱱᱤᱛᱚᱜ ᱱᱟᱦᱟᱜ ᱩᱱᱠᱩᱣᱟᱜ ᱠᱷᱮᱞ ᱱᱟᱦᱟᱜ ᱪᱟᱹᱞᱩ, ᱧᱮᱞ ᱠᱚᱣᱟ ᱱᱟᱦᱟᱜ ᱵᱚᱱ ᱚᱠᱟ ᱞᱮᱠᱟ ᱱᱟᱦᱟᱜ ᱠᱚ ᱛᱷᱤᱭᱟᱹᱭᱟ᱾ ᱱᱩᱠᱤᱱ ᱱᱟᱦᱟᱜ ᱵᱚᱱ ᱧᱮᱞ ᱠᱤᱱᱟ ᱜᱟᱛᱮ ᱠᱚ, ᱱᱩᱠᱤᱱ ᱵᱷᱤᱛᱨᱤ ᱠᱷᱚᱱ ᱚᱠᱚᱭ ᱱᱟᱦᱟᱜ ᱠᱤᱱ ᱫᱟᱲᱮᱭᱟᱜ ᱠᱟᱱᱟ ᱯᱷᱟᱥᱴ ᱠᱤᱱ᱾ ᱱᱩᱭ ᱦᱚᱸ ᱛᱟᱵ ᱮᱱᱟ, ᱳ ᱵᱟᱭ ᱛᱟᱵ ᱞᱮᱱᱟ᱾ ᱱᱩᱠᱤᱱ ᱦᱟᱸᱜ ᱟᱭᱳ ᱦᱚᱲ ᱛᱟᱹᱠᱤᱱ ᱛᱷᱤᱭᱟᱹ ᱩᱛᱟᱹᱨ ᱠᱮᱫᱼᱟ ᱠᱤᱱ, ᱱᱩᱠᱤᱱ ᱛᱟᱵᱚᱜ ᱠᱟᱱᱟ, ᱛᱟᱵᱚᱜ ᱠᱟᱱᱟ, ᱛᱟᱵ ᱮᱱᱟ᱾ ᱱᱩᱠᱤᱱᱟᱜ ᱯᱷᱟᱥᱴ ᱯᱨᱟᱭᱤᱡᱽ ᱛᱟᱹᱠᱤᱱ ᱦᱚᱸ ᱛᱟᱨᱟ᱾ ᱛᱚ ᱜᱟᱛᱮ ᱠᱚ, ᱱᱤᱛᱚᱜ ᱫᱚ ᱱᱟᱦᱟᱜ ᱪᱟᱹᱞᱩ ᱞᱟᱹᱜᱤᱫ ᱛᱟᱵᱚᱱ ᱠᱚᱲᱟ ᱵᱚᱭᱦᱟ ᱠᱚᱣᱟᱜ 1500 ᱢᱤᱴᱟᱨ ᱫᱟᱹᱲ ᱦᱮᱯᱨᱟᱣ ᱛᱟᱵᱚᱱ᱾ ᱛᱚ ᱧᱮᱞ ᱠᱚᱣᱟ ᱱᱟᱦᱟᱜ ᱵᱚᱱ ᱚᱠᱚᱭ ᱱᱟᱦᱟᱜ ᱠᱚ ᱫᱟᱲᱮᱭᱟᱜ ᱠᱟᱱᱟ᱾ ᱜᱟᱛᱮ ᱠᱚ, ᱡᱟᱦᱟᱸ ᱪᱮᱦᱨᱟ ᱵᱚᱱ ᱧᱮᱞᱮᱫ ᱠᱚᱣᱟ, ᱯᱩᱨᱟᱹ ᱨᱮᱰᱤ ᱨᱮ ᱱᱟᱦᱟᱜ ᱢᱮᱱᱟᱜ ᱠᱚᱣᱟ ᱛᱟᱵᱚᱱ 1500 ᱢᱤᱴᱟᱨ ᱫᱟᱹᱲ ᱦᱮᱯᱨᱟᱣ ᱛᱟᱵᱚᱱ ᱨᱟᱛᱟ ᱠᱚᱲᱟ ᱠᱚᱣᱟᱜ ᱱᱟᱦᱟᱜ᱾ ᱛᱚ ᱧᱮᱞ ᱠᱚᱣᱟ ᱱᱟᱦᱟᱜ ᱵᱚᱱ ᱚᱠᱚᱭ ᱱᱟᱦᱟᱜ ᱠᱚ ᱫᱟᱲᱮᱭᱟᱜ ᱠᱟᱱᱟ ᱱᱩᱠᱩ ᱵᱷᱤᱛᱨᱤ ᱠᱷᱚᱱ᱾ ᱟᱨ ᱡᱚᱛᱚ ᱱᱩᱠᱩ ᱨᱟᱛᱟ, on your mark, set. Ram Prasad ᱥᱟᱨ, ᱚᱸᱰᱮ ᱠᱷᱚᱱ ᱠᱟᱹᱡ ᱱᱟᱥᱮ ᱧᱮᱞ ᱧᱟᱢ ᱠᱟᱛᱮ ᱟᱹᱵᱤᱱ ᱠᱟᱣᱩᱱᱴ ᱵᱤᱱ᱾ ᱦᱮᱸ, ᱛᱤᱱᱟᱹᱜ ᱨᱟᱣᱩᱱᱰ ᱠᱚ ᱫᱟᱹᱲᱟ ᱠᱟᱣᱩᱱᱴ ᱵᱤᱱ᱾ ᱯᱨᱚᱛᱷᱚᱢ ᱨᱟᱣᱩᱱᱰ ᱠᱚᱢᱯᱞᱤᱴ᱾ ᱯᱨᱚᱛᱷᱚᱢ ᱨᱟᱣᱩᱱᱰ ᱠᱚᱢᱯᱞᱤᱴ᱾ ᱦᱮᱸ, ᱛᱨᱤᱛᱤᱭᱚ ᱨᱟᱣᱩᱱᱰ ᱠᱚᱢᱯᱞᱤᱴ᱾ ᱛᱤᱱ ᱨᱟᱣᱩᱱᱰ ᱠᱚᱢᱯᱞᱤᱴ᱾ ᱟᱨᱦᱚᱸ ᱢᱮᱱᱟᱜ ᱜᱮᱭᱟ ᱛᱤᱱ ᱨᱟᱣᱩᱱᱰ ᱠᱚᱢᱯᱞᱤᱴ᱾ ᱪᱚᱛᱩᱨᱛᱷᱚ ᱨᱟᱣᱩᱱᱰ ᱠᱚᱢᱯᱞᱤᱴ᱾ ବୟସ୍କ ହକଦାର ହେଇଛନ୍ତି ଏବଂ ଶେଷ ରାଉଣ୍ଡ, ବର୍ତ୍ତମାନ ଶେଷ ରାଉଣ୍ଡ କମ୍ପ୍ଲିଟ ହେଇଯାଉଛି 1500 ମିଟର ଦୌଡ଼ର। ବହୁତ ବହୁତ ଧନ୍ୟବାଦ। ᱱᱩᱠᱤᱱ ᱛᱟᱵᱚᱱ ᱦᱟᱸᱜ 1500 ᱢᱤᱴᱟᱨ ᱨᱮᱱᱟᱜ ᱯᱷᱟᱥᱴ ᱥᱮᱠᱮᱱᱰ ᱦᱟᱸᱜ ᱠᱤᱱ ᱧᱟᱢ ᱠᱮᱫ ᱛᱟᱵᱚᱱᱟ, ᱡᱟᱦᱟᱸ ᱛᱤᱱᱟᱹᱜ ᱵᱚᱱ ᱧᱮᱞ ᱠᱮᱫ ᱠᱤᱱᱟ ᱵᱚᱱ ᱫᱟᱹᱲ ᱦᱮᱯᱨᱟᱣ ᱨᱮ᱾ ᱛᱚ ᱜᱟᱛᱮ ᱠᱚ, ᱡᱟᱦᱟᱸ ᱛᱤᱱᱟᱹᱜ ᱵᱚᱱ ᱧᱮᱞ ᱫᱟᱲᱮᱭᱟᱠᱤᱱ ᱠᱟᱱᱟ, ᱮᱢ ᱪᱟᱞᱟᱜ ᱠᱤᱱ ᱠᱟᱱᱟ ᱱᱟᱦᱟᱜ ᱠᱚ, ᱱᱩᱠᱤᱱ ᱫᱚ ᱱᱟᱦᱟᱜ 1500 ᱢᱤᱴᱟᱨ ᱨᱮᱱᱟᱜ ᱯᱨᱟᱭᱤᱡᱽ ᱱᱟᱦᱟᱜ ᱠᱤᱱ ᱧᱟᱢ ᱟᱠᱟᱫ ᱛᱟᱵᱚᱱᱟ᱾ ᱱᱚᱣᱟ ᱯᱨᱟᱭᱤᱡᱽ ᱫᱚ ᱱᱟᱦᱟᱜ ᱢᱮᱱᱟᱜ ᱟᱠᱟᱫ ᱛᱟᱵᱚᱱᱟ ᱵᱟᱱᱟᱨ ᱜᱮ ᱱᱟᱦᱟᱜ ᱠᱩᱞᱟᱨ ᱛᱟᱵᱚᱱ, ᱟᱨ ᱮᱢ ᱪᱟᱞ ᱩᱛᱟᱹᱨ ᱟᱹᱠᱤᱱ ᱠᱟᱱᱟ ᱱᱟᱦᱟᱜ ᱠᱚ᱾ ᱱᱚᱣᱟ ᱟᱹᱛᱩ ᱨᱮᱱ ᱠᱚᱢᱤᱴᱤ ᱠᱚᱲᱟ ᱠᱚ ᱱᱟᱦᱟᱜ ᱟᱹᱰᱤ ᱟᱭᱢᱟ ᱵᱚᱱ ᱥᱟᱨᱦᱟᱣ ᱠᱚᱣᱟ, ᱡᱟᱦᱟᱸ ᱛᱤᱱᱟᱹᱜ ᱢᱟᱨᱟᱝ ᱢᱟᱨᱟᱝ ᱯᱨᱟᱭᱤᱡᱽ ᱜᱮ ᱱᱟᱦᱟᱜ ᱠᱚ ᱫᱚᱦᱚ ᱟᱠᱟᱫ ᱛᱟᱵᱚᱱᱟ᱾ ᱞᱟᱦᱟᱱᱛᱮ᱾ ᱱᱚᱛᱮ ᱨᱟᱢᱯᱨᱚᱥᱟᱫᱽ ᱥᱟᱨᱟ ᱠᱷᱟᱱ ᱫᱚ ᱤᱠᱳ ᱫᱚ ᱟᱞᱚᱯᱮ ᱮᱢᱟ᱾ ᱦᱚᱸ, ᱢᱮᱱ ᱫᱚ ᱦᱩᱭᱩᱜ ᱠᱟᱱᱟ, ᱡᱟᱛᱨᱟ ᱥᱴᱮᱡᱽ ᱫᱚ ᱵᱟᱝ ᱠᱟᱱᱟ, ᱚᱱᱟ ᱠᱷᱟᱹᱛᱤᱨ ᱤᱠᱳ ᱫᱚ ᱟᱞᱚᱵᱤᱱ ᱮᱢᱟ᱾ ᱚᱯᱟᱨᱮᱴᱚᱨ ᱜᱚᱢᱠᱮ, ᱤᱠᱳ ᱫᱚ ᱟᱞᱚᱵᱤᱱ ᱮᱢᱟ, ᱡᱮᱦᱮᱛᱩ ᱱᱚᱣᱟ ᱡᱟᱛᱨᱟ ᱥᱴᱮᱡᱽ ᱵᱟᱝ ᱠᱟᱱᱟ᱾ ᱟᱹᱰᱤ ᱜᱟᱱ ᱤᱱᱯᱷᱚᱨᱢᱮᱥᱚᱱ ᱱᱚᱰᱮ ᱮᱢ ᱦᱩᱭᱩᱜ ᱠᱟᱱᱟ, ᱰᱤᱠᱞᱟᱨᱮᱥᱚᱱ ᱦᱩᱭᱩᱜ ᱠᱟᱱᱟ, ᱟᱹᱰᱤ ᱜᱟᱱ ᱤᱱᱯᱷᱚᱨᱢᱮᱥᱚᱱ ᱟᱨ ᱰᱤᱠᱞᱟᱨᱮᱥᱚᱱ ᱦᱩᱭᱩᱜ ᱠᱟᱱᱟ᱾ ᱚᱱᱟ ᱦᱤᱥᱟᱹᱵ ᱛᱮ ᱱᱚᱣᱟ ᱤᱠᱳ ᱫᱚ ᱟᱞᱚᱵᱤᱱ ᱮᱢᱟ᱾ ᱦᱚᱸ, ᱱᱤᱛᱚᱜ ᱱᱚᱜᱼᱚᱭ ᱛᱟᱞᱟ ᱵᱮᱲᱟ ᱨᱮ ᱛᱮᱦᱮᱧ ᱫᱚ ᱱᱚᱣᱟ ᱮᱛᱚᱦᱚᱵ ᱫᱤᱱ᱾ ᱛᱚ ᱜᱟᱛᱮ ᱠᱚ, ᱱᱤᱛᱚᱜ ᱫᱚ ᱱᱟᱦᱟᱜ ᱛᱟᱵᱚᱱ ᱜᱚᱰᱟ ᱵᱷᱤᱛᱨᱤ ᱨᱮ ᱱᱟᱦᱟᱜ ᱚᱞᱪᱤᱠᱤ ᱚᱞ ᱦᱮᱯᱨᱟᱣ ᱱᱟᱦᱟᱜ ᱪᱟᱹᱞᱩ ᱟᱠᱟᱱ ᱛᱟᱵᱚᱱᱟ᱾ ᱟᱨ ᱩᱱᱠᱩ ᱠᱚ ᱱᱟᱦᱟᱜ ᱵᱚᱱ ᱧᱮᱞ ᱠᱚᱣᱟ ᱵᱚᱱ ᱛᱤᱱᱟᱹᱜ ᱥᱟᱸᱜᱮ ᱱᱟᱦᱟᱜ ᱠᱚ ᱯᱟᱨᱴᱤᱥᱤᱯᱮᱴ ᱟᱠᱟᱫ ᱛᱟᱵᱚᱱᱟ ᱚᱞᱪᱤᱠᱤ ᱚᱞ ᱦᱮᱯᱨᱟᱣ ᱨᱮ᱾ ᱟᱨ ᱧᱮᱞ ᱥᱟᱸᱜᱮ ᱠᱟᱠᱚᱣᱟ ᱱᱟᱦᱟᱜ ᱵᱚᱱ᱾ ᱡᱟᱦᱟᱸ ᱪᱮᱦᱨᱟ ᱵᱚᱱ ᱧᱮᱞ ᱫᱟᱲᱮᱭᱟᱠᱚ ᱠᱟᱱᱟ, ᱫᱟᱫᱟ ᱛᱟᱠᱚ ᱱᱟᱦᱟᱜ ᱱᱮ ᱱᱤᱠᱟᱹ ᱱᱟᱦᱟᱜ ᱠᱚ ᱚᱰᱚᱠ ᱟᱠᱟᱱ ᱛᱟᱵᱚᱱᱟ, ᱡᱟᱦᱟᱸ ᱪᱮᱦᱨᱟ ᱟᱵᱚᱣᱟᱜ ᱥᱟᱶᱛᱟ ᱨᱮ ᱚᱞᱪᱤᱠᱤ ᱚᱞᱚᱜ ᱦᱮᱯᱨᱟᱣ ᱛᱟᱵᱚᱱ᱾ ᱟᱨ ᱱᱚᱣᱟ ᱠᱚᱨᱮ ᱱᱟᱦᱟᱜ ᱢᱮᱱᱟᱜ ᱟᱠᱟᱫ ᱠᱚᱣᱟ ᱛᱟᱵᱚᱱ᱾ ᱟᱨ ᱚᱱᱟ ᱥᱟᱶᱛᱮ ᱱᱟᱦᱟᱜ ᱠᱩᱲᱤ ᱵᱚᱦᱤᱱ ᱠᱚ ᱱᱟᱦᱟᱜ ᱟᱹᱰᱤ ᱥᱟᱸᱜᱮ ᱜᱮ ᱱᱟᱦᱟᱜ ᱠᱚ ᱥᱮᱞᱮᱫ ᱟᱠᱟᱱ ᱛᱟᱵᱚᱱᱟ, ᱡᱟᱦᱟᱸ ᱵᱚᱱ ᱧᱮᱞ ᱫᱟᱲᱮᱭᱟᱠᱚ ᱠᱟᱱᱟ᱾ ᱟᱹᱰᱤ ᱟᱭᱢᱟ ᱵᱚᱱ ᱥᱟᱨᱦᱟᱣ ᱠᱚᱣᱟ, ᱡᱟᱦᱟᱸ ᱪᱮᱦᱨᱟ ᱟᱵᱚᱣᱟᱜ ᱚᱞᱪᱤᱠᱤ ᱚᱞ ᱦᱮᱯᱨᱟᱣ ᱛᱟᱵᱚᱱ ᱠᱚ ᱚᱰᱚᱠ ᱟᱠᱟᱱᱟ᱾ ᱩᱱᱠᱩ ᱱᱟᱥᱮᱱᱟᱜ ᱞᱮ ᱵᱨᱮᱠ ᱧᱚᱜᱮᱫ ᱯᱮᱭᱟ᱾ ᱨᱩ ᱟᱨᱟᱢ ᱯᱮ, ᱱᱟᱥᱮᱱᱟᱜ ᱵᱚᱱ ᱧᱚᱜ ᱢᱟ ᱛᱟᱵᱚᱱ᱾ ᱠᱷᱟᱹᱞᱤ 5 ᱢᱤᱱᱤᱴ, 5 ᱢᱤᱱᱤᱴ ᱠᱷᱟᱹᱞᱤ ᱨᱩ᱾ ᱮᱛᱚᱦᱚᱵ ᱫᱤᱱ ᱨᱮ ᱡᱟᱦᱟᱸ ᱛᱤᱱᱟᱹᱜ ᱜᱮ ᱟᱭᱢᱟ ᱧᱮᱧᱮᱞ ᱵᱚᱱ ᱦᱮᱡ ᱟᱠᱟᱱᱟ, ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ, ᱥᱟᱱᱟᱢ ᱠᱚᱴᱷᱮᱱ ᱟᱞᱮ ᱟᱯᱮ ᱴᱷᱮᱱ ᱞᱟᱥᱟᱲᱦᱮᱫ ᱜᱚᱰ ᱡᱚᱦᱟᱨ ᱞᱮ ᱪᱟᱞᱮᱜᱼᱟ᱾ ᱦᱚᱸ, ᱱᱤᱛᱚᱝ ᱡᱟᱦᱟᱸ ᱱᱚᱜᱼᱚᱭ ᱛᱟᱞᱟ ᱜᱚᱰᱟ ᱨᱮ ᱵᱚᱞ ᱠᱤᱠ ᱠᱷᱮᱞ ᱪᱟᱹᱞᱩ ᱟᱠᱟᱱᱟ, ᱡᱚᱛᱚ ᱠᱚᱜᱮ ᱵᱚᱱ ᱧᱮᱞ ᱥᱟᱢᱜᱮᱭᱟ᱾ ᱚᱱᱟ ᱥᱟᱶᱛᱮ ᱱᱚᱛᱮ ᱛᱟᱞᱟ ᱜᱚᱰᱟ ᱥᱮᱱ ᱧᱮᱞ ᱥᱟᱶ ᱥᱟᱶᱛᱮ ᱪᱚᱴ ᱥᱮᱨᱢᱟ ᱥᱮᱱ ᱵᱚᱱ ᱠᱚᱭᱚᱜᱟ᱾ ᱟᱞᱮ ᱨᱮᱱ ᱠᱚᱲᱟ ᱟᱹᱰᱤ ᱨᱟᱹᱥᱠᱟᱹ ᱛᱮ, ᱨᱟᱹᱥᱠᱟᱹ ᱠᱟᱛᱮ ᱥᱟᱭ ᱫᱚ ᱵᱟᱝ ᱠᱟᱱᱟ, ᱪᱮ ᱱᱚᱣᱟ ᱫᱚ ᱢᱟᱨᱟᱝ ᱮᱴᱚᱢ ᱵᱚᱢ ᱦᱚᱸ ᱵᱟᱝ ᱠᱟᱱᱟ, ᱱᱚᱣᱟ ᱫᱚ ᱡᱟᱥᱴ ᱠᱷᱟᱹᱞᱤ ᱮᱱᱴᱟᱨᱴᱮᱱᱢᱮᱱᱴ ᱞᱟᱹᱜᱤᱫ᱾ ᱛᱚ ᱜᱟᱛᱮ ᱠᱚ, ᱱᱚᱜᱼᱚ ᱱᱚᱝᱠᱟ ᱱᱟᱜ ᱵᱚᱱ ᱧᱮᱞ ᱠᱮᱫ ᱜᱮᱭᱟ ᱛᱟᱵᱚᱱ ᱵᱚᱱ ᱥᱯᱳᱨᱴ ᱯᱨᱳᱜᱨᱟᱢ ᱱᱟᱜ ᱟᱹᱰᱤ ᱱᱟᱯᱟᱭ ᱱᱟᱜ ᱦᱩᱭᱮᱱ ᱛᱟᱵᱚᱱᱟ᱾ ᱚᱱᱠᱟ ᱯᱨᱟᱭᱤᱡᱽ ᱠᱚᱫᱚ ᱱᱟᱜ ᱟᱹᱰᱤ ᱟᱭᱢᱟ ᱜᱮ ᱱᱟᱜ ᱠᱚ ᱫᱚᱦᱚ ᱞᱮᱫ ᱛᱟᱵᱚᱱᱟ, ᱡᱟᱦᱟᱸ ᱛᱤᱱᱟᱹᱜ ᱠᱚ ᱮᱢ ᱪᱟᱞᱟᱫ ᱠᱚᱜᱮᱭᱟ, ᱧᱮᱞ ᱠᱮᱫ ᱜᱮᱭᱟ ᱱᱟᱜ ᱵᱚᱱ ᱱᱚᱣᱟ ᱵᱷᱤᱰᱤᱭᱳ ᱨᱮ ᱱᱟᱜ᱾ ᱟᱨ ᱚᱱᱠᱟ ᱫᱚ ᱱᱟᱜ ᱧᱤᱫᱟᱹ ᱟᱸᱜᱟ ᱵᱟᱠᱷᱨᱟ ᱫᱚ ᱱᱟᱜ ᱛᱮᱦᱮᱧ ᱱᱟᱜ ᱢᱮᱱᱟᱜ ᱟᱠᱟᱫ ᱛᱟᱵᱚᱱᱟ ᱠᱷᱟᱴᱚ ᱜᱮᱭᱟᱱ ᱦᱮᱯᱨᱟᱣ ᱛᱟᱵᱚᱱ᱾ ᱟᱨ ᱱᱤᱛᱚᱜ ᱫᱚ ᱛᱟᱵᱚᱱ ᱪᱟᱹᱞᱩ ᱟᱠᱟᱱ ᱜᱮᱭᱟ ᱱᱟᱜ, ᱟᱹᱰᱤ ᱥᱟᱹᱨᱫᱤ ᱱᱟᱜ ᱪᱟᱹᱞᱩ ᱟᱠᱟᱱᱟ, ᱡᱟᱦᱟᱸ ᱛᱤᱱᱟᱹᱜ ᱰᱷᱟᱹᱵᱩᱞ ᱮᱱᱮᱡ ᱛᱟᱵᱚᱱ᱾ ᱟᱨ ᱩᱱᱠᱩ ᱦᱮᱡ ᱥᱮᱴᱮᱨ ᱟᱠᱟᱱᱟ ᱱᱟᱜ ᱠᱚ ᱵᱚᱲᱵᱷᱚᱫᱨᱚ ᱟᱨ ᱚᱠᱟ ᱨᱮᱱ ᱪᱚ ᱱᱟᱜ ᱠᱚ ᱵᱚᱞᱚ ᱟᱠᱟᱱ ᱛᱟᱵᱚᱱᱟ᱾ ᱟᱨ ᱜᱟᱯᱟ ᱫᱚ ᱱᱟᱜ ᱚᱱᱠᱟ ᱜᱮ ᱢᱮᱱᱟᱜ ᱟᱠᱟᱫ ᱛᱟᱵᱚᱱᱟ ᱥᱤᱝᱜᱟᱨ ᱞᱟᱜᱽᱬᱮ ᱮᱱᱮᱡ ᱦᱮᱯᱨᱟᱣ ᱛᱟᱵᱚᱱ᱾ ᱟᱨ ᱚᱱᱟ ᱨᱮᱦᱚᱸ ᱛᱟᱵᱚᱱ ᱟᱹᱰᱤ ᱟᱭᱢᱟ ᱯᱨᱟᱭᱤᱡᱽ ᱠᱚᱫᱚ ᱱᱟᱜ ᱢᱮᱱᱟᱜ ᱟᱠᱟᱫ ᱛᱟᱵᱚᱱᱟ, ᱡᱟᱦᱟᱸ ᱛᱤᱱᱟᱹᱜ ᱰᱨᱮᱥᱤᱝ ᱴᱮᱵᱩᱞ, ᱟᱞᱢᱟᱨᱤ ᱠᱚ ᱱᱟᱜ ᱢᱮᱱᱟᱜ ᱟᱠᱟᱫ ᱛᱟᱵᱚᱱᱟ᱾ ᱜᱟᱯᱟ ᱱᱟᱜ ᱥᱮᱴᱮᱨᱚᱜ ᱢᱟ ᱛᱟᱵᱚᱱ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱤᱡ ᱱᱟᱣᱟ ᱡᱟᱭᱜᱟ ᱟᱨ ᱱᱟᱣᱟ ᱵᱞᱚᱜ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾